ᱵᱷᱤᱰᱤᱭᱳ ᱨᱮ᱾ ᱟᱨ ᱟᱞᱮ ᱫᱚᱯᱮ ᱧᱮᱞ ᱫᱟᱲᱮᱭᱟᱞᱮ ᱠᱟᱱ ᱜᱮᱭᱟ, ᱡᱚᱛᱚ ᱦᱚᱲᱞᱮ ᱥᱟᱡᱟᱣ ᱠᱟᱱᱟᱞᱮ᱾ ᱟᱨ ᱚᱱᱟ ᱥᱟᱡᱟᱣ ᱨᱮᱱᱟᱜ ᱢᱤᱫᱴᱮᱱ ᱠᱟᱨᱚᱱ ᱦᱩᱭᱩᱜ ᱠᱟᱱᱟ, ᱛᱮᱦᱮᱧ ᱫᱚ ᱤᱧ ᱨᱮᱱ ᱢᱤᱫᱴᱮᱱ ᱜᱟᱛᱮ, ᱩᱱᱤ ᱟᱡ ᱫᱤᱫᱤᱭᱟᱜ ᱵᱟᱯᱞᱟ ᱠᱟᱱᱟ, ᱛᱚ ᱚᱸᱰᱮ ᱜᱮᱞᱮ ᱪᱟᱞᱟᱜ ᱞᱟᱹᱜᱤᱫ ᱞᱮ ᱵᱟᱯᱞᱟ ᱚᱲᱟᱜ᱾ ᱵᱳᱞᱯᱩᱨ ᱨᱮ ᱱᱚᱣᱟ ᱯᱷᱟᱥᱴ ᱴᱟᱭᱤᱢ ᱵᱟᱯᱞᱟ ᱠᱟᱱ ᱛᱤᱧᱟᱹ ᱤᱧᱟᱹᱜ ᱫᱚ᱾ ᱟᱨ ᱤᱧᱟᱹᱜ ᱮᱠᱞᱟ ᱫᱚ ᱵᱟᱝ, ᱡᱚᱛᱚ ᱦᱚᱲᱟᱜ ᱜᱮ᱾ ᱦᱤᱡᱩᱜ ᱯᱮ᱾ ᱢᱟ ᱫᱮᱡ ᱠᱟᱛᱮ ᱦᱮᱡ ᱞᱮᱠᱷᱟᱱ ᱢᱮ, ᱛᱟᱨᱯᱚᱨᱮ ᱦᱟᱱᱛᱮ ᱨᱤᱧ ᱫᱮᱡᱚᱜᱼᱟ ᱦᱟᱸᱜ᱾ ᱤᱧ ᱟᱨ ᱚᱢᱤᱛᱟ ᱫᱚ ᱢᱤᱫᱴᱮᱱ ᱥᱟᱭᱠᱮᱞ ᱛᱮᱞᱤᱧ ᱪᱟᱞᱟᱜ ᱞᱟᱹᱜᱤᱫ ᱞᱤᱧ᱾ ᱛᱚ ᱫᱮᱠᱷᱤ ᱦᱟᱸᱜ, ᱥᱟᱭᱠᱮᱞ ᱛᱮ ᱪᱟᱞᱟᱣ ᱛᱚ ᱟᱹᱰᱤ ᱠᱚᱥᱴᱚ ᱜᱮ ᱟᱹᱭᱠᱟᱹᱜ ᱠᱟᱱᱟ᱾ ᱟᱨ ᱞᱟᱹᱭ ᱯᱮ ᱪᱮᱫᱠᱟᱧ ᱧᱮᱞᱚᱜ ᱠᱟᱱᱟ ᱛᱮᱦᱮᱧ ᱫᱚ? ᱥᱚᱡᱷᱮ ᱨᱤᱧ ᱨᱟᱥᱮ ᱠᱟᱱᱟ, ᱠᱟᱹᱴᱤᱡ ᱪᱟᱞᱟᱝ ᱩᱵ ᱤᱧ ᱛᱩᱞ ᱠᱟᱫ ᱛᱤᱧᱟᱹ᱾ ᱛᱚ ᱟᱥᱟᱭᱟᱹᱧ ᱵᱷᱟᱜᱮ ᱧᱮᱞᱚᱜ ᱠᱟᱱᱟ᱾ ᱟᱨ ᱚᱱᱟ ᱢᱮᱨᱚᱢ ᱪᱩᱯᱤ ᱞᱮᱠᱟ ᱩᱵ ᱚᱱᱟ ᱟᱨᱚᱧ ᱜᱟᱞᱟᱝ ᱠᱟᱫ ᱛᱤᱧᱟᱹ᱾ ᱛᱚ ᱪᱮᱫ ᱤᱧ ᱞᱟᱹᱭᱟ, ᱟᱹᱰᱤ ᱯᱷᱟᱱᱤ ᱜᱮ ᱤᱧ ᱜᱤᱧ ᱟᱹᱭᱠᱟᱹᱣ ᱮᱫᱟ᱾ ᱳ ᱢᱟᱭ ᱜᱚᱰ, ᱟᱹᱰᱤ ᱪᱮᱦᱨᱟᱧ ᱧᱮᱞᱚᱜ ᱠᱟᱱᱟ ᱡᱟᱹᱱᱤᱡ ᱠᱷᱟᱱ᱾ ᱱᱚᱜᱼᱚᱭ ᱠᱟᱸᱥᱟ ᱵᱟᱸᱫᱮ ᱠᱟᱹᱱᱟᱹᱧ, ᱠᱟᱸᱥᱟ ᱵᱟᱸᱫᱮ ᱤᱧ ᱫᱚ ᱵᱷᱟᱜᱮ ᱴᱷᱤᱠ ᱵᱟᱝ ᱰᱷᱚᱝᱟᱹᱧᱟ᱾ ᱛᱚ ᱴᱷᱤᱠ ᱜᱮᱭᱟ, ᱛᱟᱦᱚᱞᱮ ᱪᱚᱞᱚ ᱠᱚᱱᱴᱤᱱᱤᱭᱩ ᱨᱮ ᱛᱟᱦᱮᱱ ᱯᱮ᱾ ᱩᱱᱠᱩ ᱫᱮᱡ ᱠᱟᱛᱮ ᱠᱚ ᱦᱤᱡᱩᱜ ᱠᱟᱱ ᱛᱟᱞᱮᱭᱟ ᱠᱚ᱾ ᱴᱷᱤᱠ ᱟᱪᱷᱮ, ᱠᱚᱱᱴᱤᱱᱤᱭᱩ ᱨᱮ ᱛᱟᱦᱮᱱ ᱯᱮ, ᱧᱮᱞ ᱤᱫᱤ ᱯᱮ᱾ ᱜᱟᱛᱮ ᱠᱚ, ᱨᱚᱛᱚᱱᱯᱩᱨ ᱞᱮ ᱛᱤᱸᱜᱩ ᱠᱟᱱᱟᱞᱮ, ᱚᱱᱟ ᱡᱟᱭᱜᱟ ᱨᱮᱱᱟᱜ ᱫᱚ ᱨᱚᱛᱚᱱᱯᱩᱨ ᱞᱮ ᱧᱩᱛᱩᱢ᱾ ᱛᱚ ᱚᱸᱰᱮ ᱞᱮ ᱛᱤᱸᱜᱩ ᱠᱟᱱᱟᱞᱮ᱾ ᱟᱨ ᱩᱱᱠᱩ ᱡᱟᱦᱟᱸᱭ ᱠᱚ ᱜᱟᱛᱮ ᱠᱚ ᱦᱤᱡᱩᱜ ᱠᱟᱱᱟ, ᱩᱱᱠᱩ ᱞᱮ ᱠᱚᱭᱚᱜ ᱦᱚᱨᱮᱫ ᱠᱚᱣᱟ᱾ ᱟᱨ ᱱᱚᱜᱼᱚᱭ ᱛᱚᱨᱟ ᱡᱤᱨᱤ ᱦᱤᱨᱤ ᱫᱚ ᱯᱨᱚᱪᱩᱨ ᱨᱟᱹᱜᱤ ᱠᱟᱱᱟᱭ ᱟᱨᱠᱤ᱾ ᱥᱟᱹᱛ ᱥᱟᱯᱲᱟᱣ ᱠᱟᱛᱮ ᱛᱤᱸᱜᱩ ᱫᱚ ᱵᱷᱟᱜᱮ ᱵᱟᱝ ᱵᱩᱡᱷᱟᱹᱜᱼᱟ᱾ ᱛᱚ ᱪᱮᱫ ᱮᱢ ᱞᱟᱹᱭᱟ ᱟᱫᱚ? ᱟᱞᱚᱢ ᱨᱟᱹᱜᱤᱜᱼᱟ᱾ ᱟᱨ ᱚᱱᱟ ᱫᱷᱟᱨᱮ ᱱᱚᱜᱼᱚᱭ ᱠᱚᱱᱚᱠ ᱟᱨ ᱟᱞᱮᱨᱮᱱ ᱦᱚᱴ ᱜᱟᱨᱞ ᱚᱢᱤᱛᱟ᱾ ᱛᱚ ᱚᱱᱟᱜᱮ ᱫᱚᱢᱮ ᱞᱮ ᱨᱟᱹᱜᱤᱜ ᱠᱟᱱᱟᱞᱮ, ᱠᱟᱨᱚᱱ ᱟᱹᱰᱤ ᱦᱚᱲ ᱜᱮ ᱟᱹᱣᱨᱤ ᱠᱚ ᱦᱤᱡᱩᱜ ᱛᱟᱞᱮᱭᱟᱠᱚ᱾ ᱟᱞᱮ ᱫᱚ ᱞᱟᱦᱟ ᱞᱟᱦᱟ ᱠᱚ ᱚᱰᱚᱠ ᱦᱚᱪᱚ ᱠᱟᱜ ᱞᱮᱭᱟ, ᱟᱨ ᱟᱠᱚ ᱫᱚ ᱠᱳᱱᱳ ᱠᱷᱚᱵᱚᱨ ᱵᱟᱹᱱᱩᱜ ᱛᱟᱠᱚᱣᱟ᱾ ᱦᱮᱸ, ᱢᱟᱱᱮ ᱯᱷᱳᱱ ᱦᱚᱭᱛᱳ ᱫᱚ ᱨᱤᱥᱤᱵᱷ ᱦᱚᱸ ᱵᱟᱠᱚ ᱨᱤᱥᱤᱵᱷ ᱫᱟᱠᱚ᱾ ᱛᱚ ᱡᱟᱠ ᱜᱮ, ᱛᱤᱸᱜᱩ ᱦᱟᱛᱟᱲ ᱞᱮᱱ ᱜᱮᱞᱮ, ᱛᱟᱺᱜᱤ ᱦᱟᱛᱟᱲ ᱠᱚ ᱞᱮᱜᱮ ᱞᱮ᱾ ᱢᱤᱫ ᱦᱚᱲᱮ ᱦᱮᱡ ᱠᱟᱱ ᱛᱟᱞᱮᱭᱟ, ᱟᱨ ᱱᱤᱛᱚᱜ ᱫᱚᱞᱮ ᱪᱟᱞᱟᱜ ᱞᱟᱹᱜᱤᱫ ᱞᱮ᱾ ᱪᱚ, ᱯᱷᱳᱱ ᱛᱮ᱾ ᱪᱚ, ᱥᱟᱭᱠᱮᱞ ᱫᱚ ᱞᱟᱲᱟᱣ ᱢᱮ᱾ ᱱᱚᱜᱼᱚᱭ ᱛᱚᱨᱟ ᱟᱞᱮ ᱫᱚ ᱪᱟᱞᱟᱜ ᱞᱮ ᱫᱷᱩᱨᱟᱹᱣ ᱠᱟᱱᱟ, ᱠᱟᱨᱚᱱ ᱡᱟᱦᱟᱸᱭ ᱞᱮ ᱛᱟᱺᱜᱤ ᱞᱮᱫᱮᱭᱟᱞᱮ ᱢᱤᱫ ᱦᱚᱲ ᱫᱚ ᱦᱮᱡ ᱠᱟᱱᱟᱭ, ᱟᱨ ᱵᱟᱹᱠᱤ ᱡᱟᱦᱟᱸᱭ ᱵᱟᱭᱤᱠ ᱛᱮᱱ ᱦᱚᱲ ᱩᱱᱠᱩ ᱫᱚ ᱠᱤᱱ, ᱢᱟᱱᱮ ᱩᱱᱠᱤᱱ ᱫᱚ ᱚᱠᱟ ᱥᱮᱫ ᱛᱮᱪᱚ ᱠᱤᱱ ᱛᱟᱵ ᱪᱟᱞᱟᱣ ᱠᱟᱱᱟ ᱠᱤᱱ, ᱵᱟᱞᱮ ᱵᱟᱲᱟᱭᱟᱞᱮ᱾ ᱛᱚ ᱴᱷᱤᱠ ᱜᱮᱭᱟ, ᱛᱟᱦᱚᱞᱮ ᱫᱚᱢᱮ ᱵᱷᱤᱲ ᱜᱮᱭᱟ ᱨᱟᱥᱛᱟ, ᱯᱚᱨᱮᱛᱮ ᱧᱟᱯᱟᱢ ᱦᱩᱭᱩᱜᱼᱟ᱾ ᱧᱮᱞ ᱫᱟᱯᱮ ᱵᱷᱤᱲ ᱧᱚᱜ ᱜᱮᱭᱟ ᱟᱨᱠᱤ, ᱟᱨ ᱥᱟᱹᱲᱤ ᱵᱟᱸᱫᱮ ᱠᱟᱛᱮ ᱫᱚ ᱵᱷᱟᱜᱮ ᱴᱷᱤᱠ ᱥᱟᱭᱠᱮᱞ ᱫᱚ ᱚᱦᱚᱞᱤᱧ ᱪᱟᱞᱟᱣ ᱠᱮᱭᱟ ᱟᱹᱞᱤᱧ ᱫᱚ᱾ ᱚᱱᱟ ᱠᱷᱟᱹᱛᱤᱨ ᱛᱮ ᱱᱤᱛᱚᱜ ᱫᱚ ᱱᱤᱝᱠᱟᱹ ᱜᱮ ᱦᱟᱸᱜ, ᱯᱚᱨᱮ ᱛᱤᱧ ᱩᱫᱩᱜ ᱟᱯᱮᱭᱟ ᱡᱚᱛᱚ ᱠᱤᱪᱷᱩ᱾ ᱥᱮᱢᱵᱟᱴᱤ ᱨᱮᱞᱮ ᱛᱤᱸᱜᱩ ᱟᱠᱟᱱᱟᱞᱮ, ᱟᱨᱚ ᱜᱟᱛᱮ ᱞᱮ ᱛᱟᱺᱜᱤ ᱟᱠᱟᱫ ᱠᱚᱣᱟ᱾ ᱟᱨ ᱩᱱᱠᱤᱱ ᱱᱩᱜᱼᱩ ᱱᱩᱭ, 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 ᱟᱨ ᱦᱩᱭᱩᱜ ᱠᱟᱱᱟ ᱩᱱᱤ ᱛᱟᱺᱜᱤ ᱨᱮᱞᱮ ᱛᱟᱦᱮᱸ ᱠᱟᱱᱟᱞᱮ, ᱟᱨ ᱩᱱᱤ ᱛᱟᱨᱟ ᱩᱱᱤ ᱢᱤᱫᱴᱮᱱ ᱫᱤᱫᱤ, ᱱᱩᱠᱩ ᱛᱟᱺᱜᱤ ᱨᱮᱞᱮ ᱛᱟᱦᱮᱸ ᱠᱟᱱᱟ, ᱠᱤᱱᱛᱩ ᱱᱩᱠᱩ ᱫᱚ ᱟᱞᱮ ᱛᱟᱵ ᱦᱚᱴᱚ ᱠᱟᱛᱮ ᱠᱚ ᱦᱮᱡ ᱠᱟᱱᱟ ᱠᱚ᱾ ᱢᱟᱱᱮ ᱟᱞᱮ ᱚᱸᱰᱮ ᱞᱮ ᱛᱤᱸᱜᱩ ᱟᱠᱟᱱ ᱜᱮᱭᱟᱞᱮ ᱟᱨ ᱱᱩᱠᱩ ᱫᱚᱠᱚ ᱛᱟᱵ ᱦᱮᱡ ᱠᱟᱱᱟ ᱠᱚ᱾ ᱠᱚᱲᱟ ᱜᱤᱫᱽᱨᱟᱹ ᱦᱩᱭᱩᱜᱼᱟ᱾ ᱛᱚ ᱡᱟᱠ ᱜᱮ, ᱪᱟᱞᱟᱣ ᱞᱮᱱ ᱜᱮᱞᱮ᱾ ᱤᱱᱟᱹᱜ ᱜᱟᱱ ᱞᱮ ᱦᱩᱭ ᱠᱟᱱᱟ᱾ ᱚᱸᱰᱮ ᱦᱟᱱᱛᱮ ᱨᱮᱠᱤᱱ ᱛᱤᱸᱜᱩ ᱟᱠᱟᱱᱟ ᱵᱟᱨ ᱦᱚᱲ, ᱯᱮ ᱦᱚᱲ, ᱯᱩᱱ ᱦᱚᱲ, ᱢᱚᱬᱮ ᱦᱚᱲ, ᱚᱱᱟ ᱛᱟᱭᱚᱢ ᱢᱤᱫᱴᱮᱱ ᱢᱮᱱᱟᱭᱟ ᱛᱩᱨᱩᱭ ᱦᱚᱲ, ᱟᱨ ᱱᱩᱭ ᱛᱚᱨᱟ ᱥᱟᱛ ᱦᱚᱲ᱾ ᱛᱚ ᱴᱷᱤᱠ ᱜᱮᱭᱟ ᱛᱟᱦᱞᱮ, ᱱᱚᱜᱼᱚᱭ ᱫᱟᱨᱟᱢ ᱤᱫᱤᱭᱮᱫ ᱞᱮᱭᱟᱭ ᱵᱟᱹᱦᱩ, ᱟᱞᱮᱨᱮᱱ ᱜᱟᱛᱮ, ᱢᱟᱱᱮ ᱵᱟᱹᱦᱩ ᱨᱮᱱ ᱵᱩᱱᱩ᱾ ᱦᱟᱯᱮ᱾ ᱜᱚᱰ ᱡᱚᱦᱟᱨ ᱱᱚᱣᱟ ᱠᱚᱨᱮ ᱦᱩᱭᱱᱟ, ᱡᱚᱦᱟᱨ ᱵᱟᱲᱟ ᱠᱮᱫᱟᱞᱮ᱾ ᱟᱞᱮ ᱦᱚᱸ ᱫᱩᱲᱩᱵ ᱠᱟᱛᱮ ᱞᱮ ᱡᱚᱦᱟᱨ ᱠᱮᱫᱟ᱾ ᱫᱩᱲᱩᱵ ᱠᱟᱛᱮ ᱡᱚᱦᱟᱨ ᱠᱮᱫᱟ, ᱵᱟᱭ ᱵᱮᱨᱮᱫ ᱠᱟᱱᱟ ᱱᱩᱭ᱾ ᱪᱮᱫ ᱠᱚ ᱞᱟᱹᱭᱟ, ᱟᱡ ᱵᱩᱱᱩ, ᱩᱱᱤ ᱡᱟᱦᱟᱸᱭ ᱵᱟᱯᱞᱟ ᱦᱩᱭᱩᱜ ᱠᱟᱱ ᱛᱟᱭᱟ ᱟᱨᱠᱤ, ᱢᱟᱱᱮ ᱟᱞᱮᱨᱮᱱ ᱜᱟᱛᱮ᱾ ᱯᱚᱨᱮ ᱛᱤᱧ ᱩᱯᱨᱩᱢ ᱠᱟᱯᱮᱭᱟ ᱱᱩᱭ ᱥᱟᱞᱟᱜ, ᱟᱹᱣᱨᱤ ᱥᱟᱡᱟᱣ ᱜᱩᱡᱩᱜᱼᱟ, ᱚᱱᱟᱛᱮ ᱠᱮᱢᱮᱨᱟ ᱨᱮ ᱦᱤᱡᱩᱜ ᱛᱮ ᱞᱟᱡᱟᱜ ᱠᱟᱱᱟᱭ᱾ ᱚᱱᱟ ᱫᱚᱞᱮ ᱩᱰᱩᱠ ᱦᱮᱡ ᱠᱟᱱᱟ, ᱩᱱᱠᱩ ᱯᱮᱲᱟ ᱦᱚᱲ ᱠᱚ ᱵᱟᱨᱦᱮ ᱠᱚᱨᱮ ᱛᱤᱸᱜᱩ ᱵᱟᱲᱟ ᱠᱟᱱᱟ ᱠᱚ, ᱟᱭᱢᱟ ᱚᱱᱠᱟᱛᱮ ᱛᱤᱸᱜᱩ ᱵᱟᱲᱟ ᱠᱟᱱᱟ ᱠᱚ, ᱚᱠᱚᱭ ᱫᱚᱠᱚ ᱫᱩᱲᱩᱵ ᱠᱟᱱᱟ᱾ ᱟᱨ ᱵᱟᱯᱞᱟ ᱚᱲᱟᱜ ᱫᱚ ᱦᱚᱸᱜᱼᱚ ᱱᱚᱛᱮ ᱯᱮᱪᱷᱚᱱ ᱥᱮᱫ ᱨᱮ ᱢᱮᱱᱟᱜ ᱠᱟᱫᱟ᱾ ᱟᱨ ᱤᱱᱟᱹᱜᱮ ᱟᱹᱰᱤ ᱨᱟᱹᱥᱠᱟᱹ ᱵᱩᱡᱷᱟᱹᱜ ᱠᱟᱱᱟ ᱦᱮᱡ ᱠᱟᱛᱮ᱾ ᱱᱩᱭ ᱦᱩᱭᱩᱜ ᱠᱟᱱᱟᱭ ᱜᱟᱛᱮ, ᱟᱨ ᱱᱩᱭ ᱟᱡ ᱫᱤᱫᱤᱭᱟᱜ ᱵᱟᱯᱞᱟ ᱠᱟᱱᱟ, ᱠᱤᱱᱛᱩ ᱱᱩᱭ ᱫᱮᱠᱷᱮ ᱢᱚᱱᱮ ᱦᱩᱭᱩᱜ ᱠᱟᱱᱟ ᱡᱮ ᱟᱭᱟᱜ ᱜᱮ ᱵᱟᱯᱞᱟ ᱦᱩᱭᱩᱜ ᱠᱟᱱᱟ᱾ ও ঠিক আছে। সবার কাছে আমারই বিয়ে। একটু বড় সড়ো নমস্কার করবে। ᱥᱟᱱᱛᱟᱲ ᱵᱞᱚᱜ ᱛᱚ ᱡᱚᱦᱟᱨ ᱜᱮ᱾ ᱦᱮᱸ, ᱛᱚ ᱱᱤᱛᱚᱜ ᱫᱚ ᱡᱚᱢ ᱞᱮ ᱪᱟᱞᱟᱜ ᱞᱟᱹᱜᱤᱫ, ᱡᱚᱢ ᱤᱫᱤ ᱞᱮ ᱞᱟᱹᱜᱤᱫ, ᱠᱟᱨᱚᱱ ᱟᱞᱮ 9ᱴᱟ ᱵᱷᱤᱛᱤᱨ ᱛᱮ ᱵᱚᱞᱚ ᱞᱟᱜᱟᱣ ᱞᱮᱭᱟ ᱛᱚ, ᱚᱱᱟ ᱠᱷᱟᱹᱛᱤᱨ ᱟᱞᱮ ᱫᱚ ᱡᱚᱢ ᱞᱮ ᱤᱫᱤ ᱞᱮ ᱞᱟᱹᱜᱤᱫ᱾ ᱟᱨ ᱚᱞᱨᱮᱰᱤ ᱥᱟᱲᱮ ᱪᱷᱚᱴᱟ ᱵᱟᱡᱟᱣ ᱠᱟᱱᱟ, ᱛᱚ ᱡᱚᱢ ᱠᱟᱛᱮ ᱟᱞᱮ ᱫᱚᱞᱮ ᱪᱟᱞᱟᱜ ᱟᱞᱮ᱾ ᱯᱩᱨᱟᱹᱴᱟᱭ ᱫᱮᱠᱷᱟ ᱡᱟᱭ ᱱᱟ ᱵᱷᱟᱭ᱾ ᱴᱷᱤᱠ ᱜᱮᱭᱟ ᱛᱟᱦᱞᱮ, ᱴᱟᱴᱟ ᱦᱚᱸ ᱧᱮᱞ ᱠᱟᱛᱮ ᱯᱮ᱾ ᱦᱮᱸ᱾ ᱱᱚᱜᱼᱚᱭ ᱛᱚᱨᱟ ᱡᱚᱢ ᱞᱮ ᱦᱤᱡᱩᱜ ᱠᱟᱱᱟ᱾ ᱩᱯᱷ, ᱟᱨ ᱥᱩᱭᱤᱴ᱾ ᱱᱚᱜᱼᱚᱭ ᱛᱚᱨᱟ ᱟᱞᱮᱭᱟᱜ ᱡᱚᱢ ᱚᱲᱟᱜ᱾ ᱮ, ᱛᱩᱞᱟᱹᱣ ᱢᱮᱥᱮ᱾ ᱱᱚᱜᱼᱚᱭ᱾ ᱱᱚᱜᱼᱚᱭ ᱛᱚᱨᱟ ᱦᱮᱡ ᱠᱟᱱᱟᱞᱮ, ᱡᱚᱛᱚ ᱠᱚ ᱫᱩᱲᱩᱵ ᱠᱟᱱᱟ ᱠᱚ ᱟᱯᱟᱱ ᱫᱟᱲᱮ᱾ ᱛᱚ ᱱᱤᱛᱚᱜ ᱪᱷᱚᱵᱤ ᱯᱷᱳᱴᱳ ᱥᱩᱴ ᱪᱟᱞᱟᱜ ᱠᱟᱱ ᱛᱟᱹᱠᱤᱱᱟ᱾ ᱟᱨ ᱚᱱᱟ ᱫᱷᱟᱨᱮ ᱫᱚ ᱡᱚᱢ ᱠᱚ ᱯᱩᱨᱟᱹ ᱢᱚᱱ ᱫᱤᱭᱮ ᱠᱚ ᱢᱟᱱᱮ ᱫᱩᱲᱩᱵ ᱟᱠᱟᱱᱟ ᱠᱚ ᱟᱨᱠᱤ᱾ ᱩᱱᱠᱩ ᱫᱚ ᱡᱚᱢ ᱱᱤᱭᱮ ᱜᱮ ᱪᱤᱱᱛᱟᱹ, ᱱᱩᱠᱤᱱ ᱫᱚ ᱯᱷᱳᱴᱳ ᱥᱩᱴ᱾ ᱟᱨ ᱱᱩᱭ ᱫᱚ ᱪᱮᱫ ᱪᱚ ᱧᱮᱞ ᱵᱟᱲᱟᱭ ᱞᱟᱹᱜᱤᱫ, ᱱᱩᱭ ᱦᱚᱸ ᱯᱷᱳᱴᱳ ᱨᱮᱱᱟᱜ ᱜᱮ ᱠᱟᱛᱷᱟ ᱠᱚ ᱪᱤᱱᱛᱟᱹ ᱵᱷᱟᱵᱽᱱᱟᱭᱮᱫᱟ ᱦᱚᱭᱛᱳ᱾ ᱠᱤᱱᱛᱩ ᱡᱚᱢᱟᱜ ᱠᱤᱱ ᱛᱟᱺᱜᱤ ᱛᱟᱲᱟᱜ ᱨᱮ ᱦᱚᱭᱛᱳ ᱢᱮᱱᱟᱜ ᱠᱤᱱᱟ᱾ ᱦᱮᱸ? ᱫᱟᱨᱟ ᱠᱚ ᱮᱢ ᱠᱟᱜ ᱞᱮᱭᱟ ᱠᱚ, ᱪᱮᱫ ᱠᱟᱴᱞᱮᱴ ᱠᱟᱱᱟ᱾ ᱟᱨ ᱱᱚᱜᱼᱚᱭ এত চিন্তা হয়ে খেতে হয় না। ᱨᱩᱣᱟᱹᱲ ᱠᱟᱱᱟᱞᱮ ᱟᱨ ᱚᱞᱨᱮᱰᱤ ᱱᱚᱸᱰᱮ 8:30 ᱵᱟᱡᱟᱣ ᱠᱟᱱᱟ ᱟᱨ ᱟᱞᱮ 9ᱴᱟ ᱛᱮ ᱦᱳᱥᱴᱮᱞ ᱵᱚᱞᱚᱜ ᱞᱟᱜᱟᱣ ᱞᱮᱭᱟ᱾ ᱛᱚ ᱚᱱᱟᱛᱮ ᱟᱨ ᱠᱷᱩᱵ ᱛᱟᱲᱟᱨᱮ ᱢᱮᱱᱟᱜ ᱞᱮᱭᱟ, ᱮᱠᱷᱚᱱ ᱚᱵᱫᱤ ᱜᱤᱯᱷᱴ ᱟᱹᱣᱨᱤ ᱞᱮ ᱮᱢᱟᱭᱟ, ᱠᱟᱨᱚᱱ ᱡᱚᱢ ᱜᱮ ᱞᱟᱦᱟᱞᱮ ᱡᱚᱢ ᱫᱟ, ᱛᱟᱨᱯᱚᱨᱮ ᱟᱨ ᱦᱚᱸᱭ ᱫᱟᱜ ᱵᱳᱛᱚᱞ ᱤᱧ ᱟᱹᱜᱩ ᱟᱠᱟᱫ ᱛᱟᱠᱚᱣᱟ᱾ ᱛᱚ ᱴᱷᱤᱠ ᱜᱮᱭᱟ, ᱜᱤᱯᱷᱴ ᱮᱢ ᱵᱟᱲᱟ ᱦᱩᱭ ᱞᱮᱱ ᱜᱮ, ᱛᱟᱨᱯᱚᱨ ᱟᱫᱚ ᱛᱟᱲᱟᱛᱟᱲᱤ ᱚᱲᱟᱜ, ᱨᱩᱢ ᱨᱩᱣᱟᱹᱲ ᱦᱩᱭᱩᱜᱼᱟ, ᱠᱟᱨᱚᱱ 9ᱴᱟ ᱛᱮᱫᱚ ᱵᱚᱞᱚᱱ ᱜᱮ ᱞᱟᱜᱟᱣ ᱞᱮᱭᱟ, ᱵᱟᱠᱷᱟᱱ ᱫᱚ ᱴᱤᱥᱤ ᱠᱚ ᱮᱢᱟ ᱞᱮᱭᱟ ᱠᱚ᱾ ᱦᱮᱸ, 9ᱴᱟ ᱛᱮ ᱟᱞᱮ ᱵᱚᱞᱚ ᱞᱟᱜᱟᱣ ᱞᱮᱭᱟ᱾ ᱚᱱᱟ ᱦᱚᱛᱮᱡ ᱛᱮ᱾ ᱦᱮᱸ, ᱦᱮᱸ, ᱦᱮᱸ᱾ ᱛᱟᱲᱟᱛᱟᱲᱤ ᱠᱟᱱᱟ ᱚᱱᱟ ᱦᱚᱛᱮᱡ ᱛᱮ᱾ ᱛᱚ, ᱟᱹᱰᱤ ᱛᱟᱲᱟᱦᱩᱲᱟᱹ ᱨᱮ ᱢᱮᱱᱟᱜ ᱞᱮᱭᱟ, ᱚᱱᱟ ᱦᱚᱛᱮᱡ ᱛᱮ ᱱᱤᱛᱚᱜ ᱫᱚᱞᱮ ᱨᱩᱣᱟᱹᱲ ᱠᱟᱱᱟᱞᱮ᱾ ᱪᱤᱠᱟᱹᱣ ᱠᱟᱱᱟ? ᱪᱤᱠᱟᱹ ᱦᱚᱸ ᱵᱟᱝ, ᱩᱱᱠᱩ ᱪᱚ, ᱪᱚ, ᱪᱚ᱾ ᱟᱨ ᱱᱤᱛᱚᱜ ᱫᱚᱞᱮ ᱨᱩᱣᱟᱹᱲ ᱠᱟᱱᱟᱞᱮ᱾ ᱛᱚ, ᱴᱷᱤᱠ ᱜᱮᱭᱟ, ᱪᱚᱞᱚ, ᱛᱟᱦᱞᱮ ᱨᱩᱢ ᱨᱮ ᱪᱟᱞᱟᱣ ᱛᱮ ᱧᱟᱯᱟᱢ ᱦᱩᱭᱩᱜᱼᱟ᱾ ᱦᱮᱸ᱾ ᱛᱚ, ᱜᱟᱛᱮ ᱠᱚ, ᱨᱩᱣᱟᱹᱲ ᱠᱟᱱᱟᱞᱮ, ᱟᱨ ᱡᱮᱦᱮᱛᱩ ᱮᱠᱷᱚᱱᱳ ᱴᱟᱭᱤᱢ ᱢᱮᱱᱟᱜ ᱜᱮᱛᱟᱞᱮᱭᱟ ᱟᱨ ᱦᱳᱥᱴᱮᱞ ᱵᱚᱞᱚ ᱨᱮᱱᱟᱜ, ᱚᱱᱟᱛᱮ ᱚᱸᱰᱮ ᱠᱟᱹᱴᱤᱡ ᱞᱮ ᱡᱤᱨᱟᱹᱜ ᱠᱟᱱᱟ᱾ ᱱᱚᱰᱮ ᱟᱹᱰᱤ ᱪᱮᱦᱨᱟ, ᱢᱟᱱᱮ, ᱟᱹᱰᱤ ᱪᱮᱦᱨᱟᱭ ᱦᱚᱭ ᱫᱟ᱾ ᱟᱹᱰᱤ ᱪᱮᱦᱨᱟᱭ ᱦᱚᱭᱫᱟ, ᱚᱱᱟ ᱛᱮᱫᱚ ᱠᱟᱹᱴᱤᱡ ᱱᱚᱸᱰᱮ ᱞᱮ ᱡᱤᱨᱟᱹᱜ ᱠᱟᱱᱟᱞᱮ᱾ ᱟᱨ ᱤᱧ ᱫᱚ ᱟᱹᱰᱤ ᱥᱩᱠ ᱛᱮᱜᱮᱧ ᱦᱮᱡ ᱟᱠᱟᱱᱟ, ᱠᱟᱨᱚᱱ ᱤᱧ ᱫᱚᱠᱚ ᱫᱮᱡ ᱟᱹᱜᱩ ᱠᱤᱫᱤᱧᱟ ᱠᱚ᱾ ᱠᱤᱱᱛᱩ ᱡᱟᱦᱟᱸᱭ ᱫᱮᱡ ᱟᱹᱜᱩ ᱠᱤᱫᱤᱧ, ᱩᱱᱤ ᱫᱚ ᱠᱷᱩᱵ ᱞᱟᱸᱜᱟ ᱟᱠᱟᱱᱟᱭ᱾ ᱚᱢᱤᱛᱟ, ᱩᱱᱤ ᱫᱚ ᱯᱨᱚᱪᱚᱱᱰᱚᱭ ᱞᱟᱸᱜᱟ ᱟᱠᱟᱱᱟ, ᱮᱠᱫᱚᱢ ᱜᱚᱴᱟ ᱨᱟᱥᱛᱟ ᱫᱟᱜ ᱧᱩ ᱧᱩ ᱛᱮ ᱦᱤᱡᱩᱜ ᱠᱟᱱ ᱛᱟᱹᱞᱤᱧᱟᱭ᱾ ᱟᱨ ᱚᱱᱟ ᱫᱷᱟᱨᱮ ᱦᱩᱭᱩᱜ ᱠᱟᱱᱟ ᱠᱚᱱᱚᱠ᱾ ᱠᱚᱱᱚᱠ ᱦᱚᱸ ᱴᱷᱤᱠ ᱴᱷᱟᱠ ᱜᱮ ᱡᱟᱹᱱᱤᱡ ᱦᱮᱡ ᱟᱠᱟᱱᱟ, ᱯᱩᱨᱟᱹ ᱩᱱᱤ ᱫᱚ ᱠᱟᱥᱚ ᱠᱚ ᱰᱟᱸᱰᱟ ᱨᱮ ᱨᱮᱵᱮᱫ ᱠᱟᱛᱮ ᱦᱮᱡ ᱞᱮᱱᱟ᱾ ᱟᱨ ᱡᱤᱨᱤ ᱛᱚ ᱵᱚᱞᱟᱨ ᱱᱮᱭ, ᱢᱟᱱᱮ ᱱᱩᱭᱟᱜ ᱯᱷᱮᱥᱴᱟ ᱯᱩᱨᱟᱹ ᱫᱮᱠᱷᱟᱨ ᱢᱚᱛᱚ, ᱢᱟᱱᱮ ᱞᱟᱸᱫᱟᱭᱟᱭ ᱥᱮ ᱵᱟᱭ ᱞᱟᱸᱫᱟᱭᱟ ᱵᱟᱝ ᱵᱩᱡᱩᱜ ᱠᱟᱱᱟ᱾ ᱞᱟᱸᱜᱟ ᱴᱷᱤᱠ ᱠᱟᱹᱱᱟᱹᱧ, ᱟᱫᱚ ᱦᱳᱭ᱾ ᱢᱟᱱᱮ ᱞᱟᱸᱫᱟ ᱦᱚᱸ ᱵᱷᱟᱜᱮ ᱴᱷᱤᱠ ᱵᱟᱝ ᱩᱰᱩᱠᱚᱜ ᱠᱟᱱ ᱛᱟᱭᱟ᱾ ᱮᱢᱱᱤ ᱛᱮ ᱵᱮᱪᱟᱨᱟ ᱯᱟᱛᱞᱟ ᱦᱚᱲ, ᱱᱚᱜᱼᱚᱭ᱾ ᱟᱨ ᱥᱟᱹᱲᱤ ᱠᱚ ᱯᱩᱨᱟᱹ ᱮᱠᱫᱚᱢ, ᱥᱟᱹᱲᱤ ᱠᱚ ᱯᱩᱨᱟᱹ ᱡᱟᱸᱜᱟ ᱨᱮ ᱡᱚᱲᱟᱜ ᱠᱟᱱ ᱛᱟᱭ ᱛᱟᱦᱮᱸᱫ᱾ ᱜᱚᱴᱟ ᱨᱟᱥᱛᱟ ᱥᱟᱹᱲᱤ ᱮᱜᱮᱨ ᱟᱹᱜᱩᱭᱮᱫᱟ, ᱞᱟᱹᱭᱫᱟ, "ᱱᱚᱣᱟ ᱥᱟᱹᱲᱤ, ᱱᱚᱣᱟ ᱥᱟᱹᱲᱤ", ᱚᱱᱠᱟᱭ ᱮᱜᱮᱨ ᱮᱫᱟ᱾ ᱞᱟᱸᱜᱟᱭᱮᱱᱟᱢ? ᱞᱟᱸᱜᱟ ᱫᱚ ᱵᱟᱝ, ᱫᱟᱜ ᱡᱚᱨᱚᱜ ᱠᱟᱱ᱾ ᱪᱮᱫ ᱛᱟᱭ ᱧᱩᱛᱩᱢ ᱞᱟᱹᱭ ᱫᱚ? ᱢᱟᱱᱤᱠ ᱫᱟ, ᱢᱟᱱᱤᱠ ᱫᱟ᱾ ᱢᱟᱱᱤᱠ ᱫᱟ᱾ ᱟᱨᱮ ᱵᱟᱝ ᱫᱟ, ᱤᱭᱟᱹ ᱡᱚᱨᱟᱜ ᱠᱟᱱ ᱛᱟᱭᱟ᱾ ᱩᱱᱤ ᱦᱚᱸ ᱵᱚᱱᱩᱭ ᱯᱟᱛᱟᱣ ᱠᱟᱫᱤᱧᱟ᱾ ᱤᱧ ᱫᱚ ᱡᱚᱛᱚ ᱦᱚᱲ ᱨᱮᱱ ᱵᱚᱱᱩ᱾ ᱴᱷᱤᱠ ᱜᱮ, ᱮᱱ ᱦᱤᱞᱳᱜ ᱤᱧ ᱞᱟᱹᱭᱫᱟ ᱡᱮ ᱴᱚᱠᱱᱟ ᱵᱟᱲᱟᱧᱟ ᱠᱚ, ᱤᱧ ᱪᱟᱞᱟᱣ ᱞᱮᱱᱠᱷᱟᱱ ᱵᱟᱠᱚ ᱴᱚᱠᱱᱟ ᱠᱤᱧᱟ ᱠᱚ᱾ ᱛᱚ ᱱᱤᱭᱟᱹ ᱛᱮᱦᱮᱧ ᱫᱚ ᱟᱞᱮᱨᱮᱱ ᱩᱱᱤ ᱦᱚᱴᱤ ᱜᱟᱨᱞ ᱫᱚ ᱯᱩᱨᱟᱹ ᱟᱫᱚ ᱟᱹᱰᱤ ᱪᱮᱦᱨᱟᱭ ᱧᱮᱞᱚᱜ ᱠᱟᱱᱟ᱾ ᱫᱩᱠ ᱨᱮᱱᱟᱜ ᱠᱟᱛᱷᱟ, ᱯᱷᱳᱱᱮ ᱵᱟᱹᱜᱤ ᱦᱚᱴᱚᱣᱟᱫ ᱛᱟᱦᱮᱸᱫ ᱚᱸᱰᱮ᱾ ᱛᱚ ᱡᱟᱠ ᱜᱮ, ᱚᱱᱠᱟ ᱵᱷᱟᱜᱮ ᱴᱷᱤᱠ ᱪᱮᱫ ᱦᱚᱸ ᱵᱟᱹᱧ ᱩᱫᱩᱜ ᱫᱟᱲᱮᱭᱟᱯᱮ, ᱠᱟᱨᱚᱱ ᱟᱹᱰᱤ ᱡᱳᱨ ᱟᱞᱮ ᱜᱮ ᱛᱟᱲᱟ ᱨᱮᱞᱮ ᱛᱟᱦᱮᱸ ᱠᱟᱱᱟᱞᱮ᱾ ᱢᱟᱱᱮ ᱵᱟᱹᱦᱩ ᱴᱷᱮᱱ ᱦᱚᱸ ᱩᱱᱤ ᱢᱮᱠᱟᱯ ᱪᱟᱞᱟᱜ ᱠᱟᱱ ᱛᱟᱭ ᱛᱮ, ᱛᱚ ᱚᱱᱟ ᱦᱚᱛᱮᱡ ᱛᱮ ᱟᱞᱮ ᱦᱚᱸ ᱵᱷᱟᱜᱮ ᱴᱷᱤᱠ ᱢᱟᱱᱮ ᱩᱱᱤ ᱥᱟᱞᱟᱜ ᱨᱚᱲ ᱥᱩᱫᱷᱟᱹ ᱵᱟᱞᱮ ᱨᱚᱲ ᱠᱟᱫᱟᱞᱮ᱾ ᱛᱚ ᱚᱱᱠᱟᱜᱮ ᱵᱟᱯᱞᱟ ᱚᱲᱟᱜ ᱱᱚᱛᱮ ᱫᱚ ᱢᱟᱭᱤᱠ ᱵᱚᱠᱥ ᱦᱚᱸ ᱵᱟᱠᱚ ᱪᱟᱹᱞᱩ ᱟᱠᱟᱫ ᱛᱟᱦᱮᱸᱫ, ᱥᱮ ᱛᱩᱢᱫᱟᱜ ᱴᱟᱢᱟᱠ ᱦᱚᱸ ᱵᱟᱝ ᱠᱚ ᱩᱰᱩᱠ ᱟᱠᱟᱫ ᱛᱟᱦᱮᱸᱫ ᱡᱮᱢ ᱮᱱᱮᱡᱟ, ᱪᱤᱠᱟᱹᱭᱟᱢ᱾ ᱟᱫᱚ ᱚᱱᱠᱟ ᱵᱷᱟᱵᱮ ᱤᱱᱡᱚᱭ ᱫᱚ ᱵᱟᱝ ᱦᱩᱭ ᱞᱮᱱᱟ᱾ ᱟᱞᱮ ᱠᱚ ᱞᱟᱸᱫᱟ ᱟᱞᱮ ᱠᱟᱱᱟ ᱠᱚ, ᱫᱟᱫᱟ ᱛᱟᱠᱚ ᱠᱚ ᱪᱟᱞᱟᱣ ᱞᱮᱱᱟ, ᱛᱚ ᱫᱟᱫᱟ ᱛᱟᱠᱚ ᱠᱚ ᱞᱟᱸᱫᱟ ᱟᱞᱮ ᱠᱟᱱᱟ ᱡᱮ ᱢᱟᱱᱮ ᱚᱱᱠᱟᱱ ᱠᱚ ᱚᱠᱚᱭ ᱦᱚᱸ ᱵᱟᱹᱱᱩᱜ ᱠᱚᱣᱟ, ᱟᱨ ᱪᱮᱫ ᱩᱱᱟᱹᱜ ᱯᱮ ᱥᱟᱡᱟᱣ ᱠᱟᱛᱮ ᱯᱮ ᱦᱮᱡ ᱠᱟᱱᱟ ᱯᱮ, ᱢᱟᱱᱮ ᱟᱞᱮ ᱞᱮᱠᱟᱱ ᱠᱚ ᱵᱟᱠᱚ ᱛᱟᱦᱮᱸ ᱠᱟᱱᱟ ᱟᱨᱠᱤ᱾ ᱚᱱᱟ ᱠᱚ ᱢᱮᱛᱟᱞᱮ ᱠᱟᱱᱟ, "ᱪᱮᱫ ᱩᱱᱟᱹᱜ ᱥᱟᱡᱟᱣ ᱠᱟᱛᱮ ᱯᱮ ᱦᱮᱡ ᱠᱟᱱᱟ?" ᱥᱟᱹᱨᱤ ᱠᱟᱛᱷᱟ ᱦᱩᱭᱩᱜ ᱠᱟᱱᱟ, ᱟᱞᱮ ᱫᱚ ᱥᱟᱡᱟᱣ ᱜᱮᱞᱮ ᱠᱩᱥᱤᱭᱟᱜᱼᱟ᱾ ᱟᱞᱮ ᱵᱟᱯᱞᱟ ᱚᱲᱟᱜ ᱞᱮ ᱪᱟᱞᱟᱜ ᱠᱟᱱᱟ, ᱦᱚᱲ ᱠᱚ ᱛᱟᱦᱮᱱ ᱵᱟᱠᱚ ᱛᱟᱦᱮᱱ, ᱚᱱᱟ ᱛᱮᱫᱚ ᱟᱞᱮ ᱫᱚ ᱵᱟᱞᱮ ᱥᱟᱡᱟᱣ ᱠᱟᱱᱟᱞᱮ᱾ ᱟᱞᱮ ᱫᱚ ᱥᱟᱡᱟᱣ ᱞᱮ ᱠᱩᱥᱤᱭᱟᱜ ᱛᱮ ᱞᱮ ᱥᱟᱡᱟᱣ ᱠᱟᱛᱮ ᱞᱮ ᱪᱟᱞᱟᱣ ᱠᱟᱱᱟᱞᱮ᱾ ᱦᱮᱸ ᱥᱮ ᱪᱮᱫ ᱡᱤᱨᱤ? ᱢᱟ ᱞᱟᱹᱭ ᱢᱟ, ᱯᱨᱚᱛᱤᱵᱟᱫ ᱢᱮ, ᱵᱩᱡᱽ, ᱯᱨᱚᱛᱤᱵᱟᱫ ᱢᱮ ᱚᱱᱟ᱾ ᱦᱮᱸ, ᱡᱟᱥᱴ ᱯᱷᱳᱴᱳ ᱞᱮ ᱛᱩᱞᱟᱹᱜ ᱟᱞᱮ, ᱮᱠᱴᱩ ᱵᱷᱟᱜᱮ ᱴᱷᱤᱠ ᱪᱚᱨᱚᱠ ᱧᱚᱜ ᱞᱮ ᱧᱮᱞᱚᱜ ᱟᱞᱮ᱾ ᱱᱚᱣᱟ ᱫᱚ ᱵᱟᱝ ᱪᱮ ᱡᱤᱨᱤ ᱨᱮᱜᱮ ᱠᱚ ᱢᱮᱱ ᱠᱟᱫᱮᱭᱟ, ᱥᱟᱝ ᱜᱮᱠᱚ ᱢᱮᱱ ᱠᱟᱫ ᱢᱮᱭᱟ ᱠᱚ ᱥᱮ? ᱦᱮᱸ᱾ ᱛᱚ ᱡᱟᱜᱮ ᱴᱷᱤᱠ ᱜᱮᱭᱟ, ᱦᱳᱥᱴᱮᱞ ᱞᱮ ᱪᱟᱞᱟᱣ ᱞᱮᱱ ᱜᱮᱞᱮ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ᱾ ᱟᱞᱮᱭᱟᱜ ᱠᱷᱩᱵ ᱢᱤᱫᱴᱟᱝ ᱢᱟᱱᱮ ᱱᱤᱛᱚᱜ ᱟᱹᱰᱤ ᱠᱷᱟᱨᱟᱯ ᱚᱵᱚᱥᱛᱷᱟ ᱛᱟᱞᱮ᱾ ᱛᱚ ᱴᱷᱤᱠ ᱜᱮᱭᱟ ᱛᱟᱦᱞᱮ, ᱥᱟᱱᱟᱢ ᱠᱚᱜᱮ ᱡᱚᱦᱟᱨ ᱟᱨ ᱥᱟᱹᱜᱩᱱ ᱧᱤᱫᱟᱹ᱾ ᱴᱟᱴᱟ᱾ ᱴᱟᱴᱟᱭ ᱢᱮ᱾ ᱢᱚᱡᱟ ᱛᱮ ᱞᱟᱹᱭ ᱢᱮ᱾ Good night. Tata. Tata. ᱥᱟᱹᱜᱩᱱ ᱧᱤᱫᱟᱹ᱾ ᱚᱱᱟ ᱠᱷᱚᱱ ᱯᱩᱨᱟᱹ ᱯᱟᱭᱮ ᱯᱟ ᱛᱩᱞᱮ ᱱᱚᱝᱠᱟᱭ ᱢᱮ᱾ ᱛᱚ ᱴᱷᱤᱠ ᱜᱮᱭᱟ ᱛᱟᱦᱞᱮ᱾